ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱱᱟᱣᱟ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱵᱚᱱᱟ᱾ ᱟᱨ ᱛᱤᱦᱤᱧ ᱫᱚ ᱦᱩᱭᱩᱜ ᱠᱟᱱᱟ 2 ᱡᱟᱱᱩᱣᱟᱨᱤ᱾ ᱟᱨ ᱛᱤᱦᱤᱧ ᱫᱚ ᱦᱚᱸᱜᱼᱚᱭ ᱴᱨᱟᱠᱴᱚᱨ ᱪᱮᱛᱟᱱ ᱨᱮᱧ ᱫᱮᱡ ᱴᱷᱤᱠ ᱟᱠᱟᱱᱟ᱾ ᱪᱮᱫᱟᱜ ᱪᱚᱝ ᱱᱤᱛᱚᱜ ᱫᱚ ᱴᱨᱟᱠᱴᱚᱨ ᱛᱮᱧ ᱪᱟᱞᱟᱜ ᱞᱟᱹᱜᱤᱫ, ᱦᱩᱲᱩ ᱦᱟᱹᱴᱤᱧ ᱦᱩᱭᱱᱟ ᱦᱟᱱᱛᱮ ᱨᱮ, ᱟᱫᱚ ᱦᱩᱲᱩᱧ ᱟᱹᱜᱩᱭ ᱞᱟᱹᱜᱤᱫ᱾ ᱟᱫᱚ ᱫᱮᱞᱟ ᱛᱤᱦᱤᱧ ᱫᱚ ᱯᱷᱟᱥᱴ ᱦᱩᱭᱩᱜ ᱠᱟᱱᱟ ᱱᱚᱣᱟ ᱵᱚᱪᱷᱚᱨ ᱨᱮᱱᱟᱜ ᱴᱨᱟᱠᱴᱚᱨ ᱪᱟᱞᱟᱣ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱮᱸ, ᱛᱚᱵᱮ ᱯᱚᱦᱚᱸᱪ ᱜᱮᱭᱟ ᱡᱟᱭᱜᱟ ᱢᱮ᱾ ᱟᱨ ᱱᱤᱛᱚᱜ ᱫᱚ ᱤᱧ ᱫᱚ ᱢᱤᱱᱟᱹᱧᱟ ᱴᱨᱟᱠᱴᱚᱨ ᱪᱮᱛᱟᱱ ᱨᱮ, ᱟᱨ ᱦᱟᱱᱮ ᱦᱟᱸᱰᱮ ᱢᱟᱞ ᱠᱚᱫᱚ ᱢᱮᱱᱟᱜᱼᱟ᱾ ᱟᱫᱚ ᱚᱱᱟ ᱫᱚ ᱢᱤᱫᱴᱮᱡ ᱪᱟᱯᱟ ᱨᱟᱠᱟᱵ ᱦᱩᱭᱩᱜᱼᱟ᱾ ᱯᱟᱞᱣᱟᱱ, ᱵᱟᱯ ᱨᱮ, ᱠᱚᱢᱛᱤ ᱮᱠᱥᱟᱨᱥᱟᱭᱤᱡᱽ ᱦᱩᱭᱩᱜᱼᱟ᱾ ᱱᱤᱛᱚᱜ ᱫᱚ ᱦᱟᱸᱰᱮ ᱞᱤᱧ ᱞᱟᱫᱮ ᱠᱟᱜ ᱞᱟᱹᱜᱤᱫ ᱱᱤᱛᱚᱜ ᱫᱚ᱾ ᱛᱚᱵᱮ ᱠᱷᱟᱱ ᱱᱚᱜᱼᱚᱭ ᱮᱠᱮᱵᱟᱨᱮ ᱞᱟᱫᱮ ᱯᱷᱤᱴᱤᱝ ᱴᱷᱤᱠ ᱱᱟ ᱱᱤᱛᱚᱜ ᱫᱚ᱾ ᱟᱨ ᱮᱛᱤᱭᱟ ᱢᱤ ᱡᱟᱵᱚ ᱜᱟ, ᱪᱟᱞᱟᱣ ᱞᱮᱱ ᱜᱤᱧ ᱱᱤᱛᱚᱜ ᱫᱚ᱾ ᱩᱭᱥ᱾ ᱟᱫᱚ ᱱᱤᱛᱚᱜ ᱫᱚ ᱵᱟᱡᱟᱨ ᱞᱮ ᱪᱟᱞᱟᱜ ᱞᱟᱹᱜᱤᱫ᱾ ᱱᱩᱭ ᱢᱚᱱᱩ ᱦᱚᱸᱭ ᱯᱟᱸᱡᱟᱭᱮᱫ ᱞᱤᱧᱟᱹ, ᱱᱩᱭ ᱫᱚ ᱵᱟᱝ ᱤᱫᱤ ᱛᱚᱨᱟᱭ ᱠᱮᱭᱟ᱾ ᱟᱫᱚᱭ ᱪᱟᱞᱟᱜ ᱠᱟᱱᱟ, ᱦᱚᱸᱜᱼᱚᱭ ᱟᱯᱮ ᱞᱮ ᱡᱚᱢ ᱮᱫᱟ ᱟᱨ ᱢᱚᱰᱷᱟ ᱞᱮᱱ ᱜᱮ ᱱᱚᱣᱟ ᱛᱮ᱾ ᱟᱫᱚ ᱱᱚᱣᱟ ᱫᱚ ᱵᱟᱡᱟᱨ ᱞᱟᱦᱟ ᱨᱮᱜᱮ ᱪᱟ ᱵᱟᱜᱟᱱ ᱧᱟᱢᱚᱜᱼᱟ᱾ ᱟᱫᱚ ᱚᱸᱰᱮ ᱫᱚ ᱫᱟᱬᱟᱱ ᱠᱟᱱᱟ᱾ ᱦᱮᱸ, ᱛᱚᱵᱮ ᱫᱚᱞᱮ ᱦᱮᱡ ᱠᱟᱱᱟ, ᱢᱟᱱᱮ ᱜᱟᱨᱚ ᱵᱟᱡᱟᱨ, ᱚᱠᱟᱴᱟᱜ ᱫᱚ ᱯᱮ ᱧᱮᱞ ᱵᱟᱲᱟ ᱟᱠᱟᱫ ᱜᱮᱭᱟ᱾ ᱟᱫᱚ ᱯᱩᱨᱟᱹ ᱠᱷᱟᱹᱞᱤ ᱠᱷᱟᱹᱞᱤ ᱜᱮᱭᱟ, ᱠᱷᱟᱹᱞᱤ ᱠᱷᱟᱹᱞᱤ ᱜᱮᱭᱟ᱾ ᱛᱮᱦᱮᱧ ᱫᱚ 2 ᱡᱟᱱᱩᱣᱟᱨᱤ ᱦᱩᱭᱩᱜ ᱠᱟᱱᱟ ᱛᱷᱚᱨ, ᱚᱭᱥᱮ ᱠᱷᱟᱹᱞᱤ ᱠᱷᱟᱹᱞᱤ ᱜᱮᱭᱟ᱾ ᱟᱫᱚ ᱟᱞᱮ ᱫᱚ ᱞᱩᱵᱩᱜ ᱠᱤᱨᱤᱧ ᱞᱮ ᱦᱮᱡ ᱠᱟᱱᱟ, ᱥᱩᱠᱨᱤ ᱠᱚᱦᱚᱸ ᱠᱚ ᱦᱚᱯᱚᱱ ᱱᱟ ᱛᱷᱚᱨ᱾ ᱟᱫᱚ ᱦᱟᱱᱮ ᱚᱭᱥᱮ ᱠᱷᱟᱹᱞᱤ ᱠᱷᱟᱹᱞᱤ ᱜᱮᱭᱟ, ᱦᱚᱲ ᱜᱮ ᱵᱟᱹᱱᱩᱜ ᱠᱚᱣᱟ, ᱟᱹᱰᱤ ᱠᱚᱢ᱾ ᱱᱚᱣᱟ ᱫᱚ ᱦᱩᱭᱩᱜ ᱠᱟᱱᱟ ᱥᱚᱵᱽᱡᱤ ᱵᱟᱡᱟᱨ᱾ ᱟᱞᱚᱢ ᱫᱟᱹᱲᱟ, ᱟᱹᱰᱤ ᱠᱚᱢ ᱜᱮᱭᱟ ᱛᱮᱦᱮᱧ ᱫᱚ, ᱮᱠᱮᱵᱟᱨᱮ ᱦᱚᱲ ᱜᱮ ᱵᱟᱹᱱᱩᱜ ᱠᱚᱣᱟ᱾ ᱟᱫᱚ ᱞᱮ ᱧᱮᱞ ᱮᱫᱟ, ᱚᱱᱟ ᱞᱮ ᱠᱤᱨᱤᱧᱟ ᱟᱨ ᱞᱮ ᱪᱟᱞᱟᱜᱼᱟ᱾ ᱵᱚᱱ ᱢᱟᱥᱮ ᱩᱫᱩᱜ ᱢᱮ, ᱢᱟ ᱩᱫᱩᱜ ᱢᱮ᱾ ᱦᱳᱭ, ᱱᱚᱣᱟᱧ ᱫᱚᱦᱚ ᱠᱟᱜᱼᱟ, ᱦᱮᱸ᱾ ᱪᱮᱫ ᱞᱮᱠᱟᱭᱟᱵᱚᱱ? ᱪᱤᱠᱟᱹᱭᱟ? ᱫᱚᱦᱚ ᱠᱟᱜ, ᱫᱚᱦᱚ᱾ ᱛᱚᱵᱮ? ᱱᱚ, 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 ᱨᱚᱲᱮ ᱪᱮᱫ ᱠᱟᱫᱟ, ᱟᱫᱚ ᱱᱚᱣᱟ ᱫᱚ ᱵᱚᱞᱮ ᱡᱚᱢᱟ, ᱦᱟᱱᱟ ᱵᱤᱞᱤ ᱫᱚ ᱵᱟᱭ ᱠᱩᱥᱤᱭᱟᱜ ᱠᱟᱱᱟ᱾ ᱱᱚᱣᱟ ᱫᱚ ᱵᱟᱣᱞᱤ ᱥᱴᱟᱭᱤᱞ ᱠᱟᱱᱟ, ᱟᱫᱚ ᱚᱱᱟᱜᱮ ᱠᱩᱥᱤᱭᱟᱫᱟ ᱡᱟᱹᱱᱤᱡ᱾ ᱢᱟ ᱡᱚᱢ ᱢᱮ ᱱᱤᱛᱚᱜ ᱫᱚ᱾ ᱢᱚᱱᱟᱭ ᱛᱤᱣᱤᱧ ᱠᱟᱫᱟ ᱵᱚᱞᱮ᱾ ᱚᱠᱚᱨ? ᱱᱚᱛᱮ ᱢᱮ᱾ ᱟᱫᱚ ᱵᱟᱡᱟᱨ ᱦᱮᱡ ᱠᱟᱱ ᱛᱮᱫᱚ ᱚᱱᱟ ᱫᱚᱠᱚ ᱢᱮᱛᱟᱜ ᱠᱟᱱᱟ ᱪᱮᱫ ᱞᱟᱹᱰᱩ? ᱵᱟᱝᱠᱤ᱾ ᱵᱟᱝᱠᱤ ᱞᱟᱹᱰᱩ᱾ ᱟᱫᱚ ᱤᱧ ᱫᱚᱧ ᱢᱮᱛᱟᱜᱼᱟ ᱪᱩᱲᱤ ᱞᱟᱹᱰᱩ᱾ ᱱᱚᱜᱼᱚᱭ ᱵᱚᱞᱚᱜ ᱜᱮᱭᱟ ᱵᱟᱝ ᱠᱟᱹᱴᱩᱵ ᱨᱮ ᱟᱨᱟᱢ ᱛᱮ᱾ ᱟᱫᱚ ᱱᱮᱯᱟᱞ ᱠᱚᱠᱚ ᱵᱮᱱᱟᱣᱮᱫ ᱠᱟᱱ ᱛᱟᱦᱮᱸᱫ ᱡᱟᱹᱥᱛᱤ, ᱱᱮᱛᱟᱨ ᱫᱚ ᱡᱚᱛᱚ ᱦᱚᱲ ᱜᱮᱠᱚ ᱪᱮᱫ ᱪᱟᱵᱟ ᱠᱮᱫᱟ, ᱥᱮ ᱵᱟᱝ? ᱟᱫᱚᱧ ᱡᱚᱢ ᱠᱟᱜ ᱞᱮᱜᱮ ᱱᱚᱣᱟ ᱜᱮ᱾ ᱦᱤᱡᱩᱜ ᱢᱮ, ᱦᱤᱡᱩᱜ ᱢᱮ᱾ ᱦᱟᱱᱠᱟᱛᱮ, ᱦᱟᱱᱠᱟᱛᱮ, ᱚᱱᱮ ᱫᱷᱤᱨᱤ᱾ ᱚ ᱦᱚᱸ, ᱱᱤᱛᱚᱜ ᱫᱚᱞᱮ ᱵᱟᱡᱟᱨ ᱵᱷᱟᱜᱟᱣ ᱮᱱᱟ ᱟᱨ ᱱᱤᱛᱚᱜ ᱫᱚ ᱚᱲᱟᱜ ᱛᱮᱜᱮ ᱞᱮ ᱪᱟᱞᱟᱜ ᱠᱟᱱᱟ ᱦᱟᱸᱜ᱾ ᱱᱟᱣᱟ ᱵᱚᱪᱷᱚᱨ ᱨᱮᱫᱚ ᱪᱮᱫ ᱠᱚ ᱢᱮᱱᱟ, ᱢᱳᱵᱟᱭᱤᱞ ᱦᱚᱸ ᱱᱟᱣᱟᱱᱟᱜ ᱦᱚᱞᱟᱧ ᱩᱫᱩᱜ ᱟᱫ ᱵᱚᱱᱟ, ᱟᱨ ᱛᱮᱦᱮᱧ ᱦᱚᱸᱭ ᱢᱳᱵᱟᱭᱤᱞ ᱠᱮᱥ, ᱤᱧᱟᱹᱜ ᱢᱳᱵᱟᱭᱤᱞ ᱠᱚᱵᱷᱟᱨ ᱚᱲᱮᱡ ᱪᱟᱵᱟᱣ ᱟᱠᱟᱱ ᱛᱟᱦᱮᱸᱫ ᱛᱷᱚᱨ, ᱟᱫᱚ ᱚᱱᱟᱧ ᱟᱹᱜᱩ ᱠᱮᱫᱟ᱾ ᱤᱧᱟᱹᱜ ᱢᱟᱨᱮ ᱠᱮᱥ ᱤᱧ ᱩᱫᱩᱜ ᱟᱵᱚᱱᱟ᱾ ᱟᱪᱪᱷᱟ, ᱱᱚᱜᱼᱚᱭ ᱢᱟᱨᱮᱭᱟᱜ ᱪᱮᱫ ᱞᱮᱠᱟ ᱛᱟᱦᱮᱸ ᱠᱟᱱᱟ, ᱢᱟᱨᱮ᱾ ᱱᱚᱜᱼᱚᱭ ᱱᱟᱣᱟᱱᱟᱜ ᱫᱚ ᱟᱹᱰᱤ ᱥᱟᱯᱷᱟ, ᱟᱫᱚ ᱢᱚᱡᱽ ᱛᱮ ᱯᱷᱤᱴᱤᱝ ᱞᱮᱱ ᱠᱷᱟᱱ ᱜᱮ᱾ ᱠᱚᱱᱟ ᱠᱚᱱᱟ ᱨᱮᱢᱟ ᱱᱚᱜᱼᱚᱭ ᱡᱩᱫᱟᱹ ᱜᱮ ᱥᱴᱟᱭᱤᱞ ᱢᱟ᱾